ᱢᱟᱨ᱾ ᱡᱟ ᱦᱩᱭᱱᱟ ᱱᱮᱛᱟᱨᱟᱜ ᱡᱟᱛᱨᱟ ᱨᱮ ᱨᱟᱹᱥᱠᱟᱹ ᱞᱤᱧ ᱵᱩᱡᱷᱟᱹᱣᱮᱫᱼᱟ ᱡᱮ ᱟᱹᱰᱤ ᱨᱚᱢᱡᱚᱢ ᱵᱩᱡᱷᱟᱹᱜ ᱠᱟᱱᱟ᱾ ᱡᱟᱣ ᱥᱮᱨᱢᱟ ᱠᱷᱚᱱᱟᱜ ᱦᱚᱸ ᱱᱮᱥ ᱫᱚ ᱨᱟᱹᱥᱠᱟᱹ᱾ ᱨᱚᱲ ᱨᱚᱲ ᱟᱛᱮ ᱵᱮᱞᱩᱱ ᱯᱷᱩᱴᱟᱹᱣ᱾ ᱵᱷᱟᱹᱨ ᱤᱫᱤ ᱛᱚᱨᱟᱭ ᱯᱮ ᱪᱮᱦᱨᱟ ᱪᱮᱦᱨᱟ ᱵᱮᱞᱩᱱ, 10 ᱴᱟᱠᱟ ᱨᱮ ᱢᱤᱫᱴᱟᱝ᱾ ᱨᱟᱹᱥᱠᱟᱹ ᱵᱩᱡᱷᱟᱹᱜ ᱠᱟᱱᱟ᱾ ᱡᱮᱥᱟ ᱰᱮᱢ ᱚᱱᱟ ᱦᱚᱛᱮᱡ ᱛᱮ ᱡᱟᱦᱟᱸ ᱜᱮ ᱧᱮᱧᱮᱞᱤᱭᱟᱹ ᱵᱚᱭᱦᱟ ᱠᱚ ᱵᱟᱝ ᱦᱮᱡ ᱟᱠᱟᱱᱟ, ᱫᱟᱭᱟ ᱠᱟᱛᱮ ᱵᱟᱵᱚᱱ ᱧᱮᱞ ᱵᱮᱞᱩᱱ ᱛᱮ ᱪᱮᱦᱨᱟ ᱵᱩᱡᱷᱟᱹᱣ ᱢᱟ᱾ ᱟᱨᱦᱚᱸ ᱚᱱᱠᱟ ᱚᱱᱠᱟᱱ ᱵᱮᱞᱩᱱ ᱫᱚ ᱟᱨ ᱧᱟᱢ ᱦᱚᱸ ᱵᱟᱭ ᱧᱟᱢᱚᱜᱼᱟ, ᱥᱟᱱᱛᱟᱲ ᱥᱚᱢᱟᱡᱽ ᱨᱮᱱᱟᱜ ᱵᱮᱞᱩᱱ ᱫᱚ ᱵᱟᱝ ᱠᱟᱱᱟ᱾ ᱛᱚ ᱱᱤᱛᱚᱜ ᱡᱟᱦᱟᱸ ᱠᱚᱲᱟ ᱵᱚᱱ ᱧᱮᱞᱮᱫ ᱠᱤᱱᱟ, ᱱᱩᱠᱤᱱ ᱫᱚᱠᱤᱱ ᱦᱩᱭᱩᱜ ᱠᱟᱱᱟ ᱴᱩᱰᱩ ᱥᱴᱟᱨ᱾ ᱧᱮᱞᱮᱫ ᱜᱮᱭᱟ ᱯᱮ, ᱱᱚᱜᱼᱚᱭ᱾ ᱟᱨᱟᱜᱟᱜ, ᱯᱩᱸᱰᱟᱜ, ᱥᱟᱥᱟᱝᱟᱜ, ᱦᱟᱹᱨᱭᱟᱹᱲᱟᱜ ᱟᱨ ᱥᱮᱠᱨᱮᱡ ᱜᱷᱟᱴ ᱵᱟᱹᱨᱭᱟᱹᱲᱟᱜ᱾ ᱥᱮᱠᱮᱱᱰ ᱜᱮᱢ ᱞᱮᱠᱟᱛᱮ᱾ 2020ᱟᱜ ᱦᱚᱸ ᱢᱮᱱᱟᱜᱼᱟ᱾ ᱞᱟᱵᱷ ᱵᱟᱞᱟ ᱯᱮ ᱧᱮᱞ ᱞᱮᱜᱼᱟ ᱱᱚᱣᱟ ᱢᱤᱫᱴᱤᱡ ᱵᱮᱞᱩᱱ᱾ ᱱᱚᱝᱠᱟᱱ ᱵᱮᱞᱩᱱ ᱞᱟᱹᱴᱩ ᱯᱷᱩᱞᱟᱹᱜᱼᱟ᱾ ᱢᱟᱥᱮ ᱯᱷᱩᱞᱟᱹᱣ ᱢᱮ ᱛᱟᱵᱚᱱ᱾ ᱱᱚᱣᱟ ᱯᱷᱩᱞᱟᱹᱜ ᱠᱟᱱᱟ, ᱱᱤᱛᱚᱝ ᱵᱚᱱ ᱧᱮᱞ ᱫᱟᱲᱮᱭᱟᱜ ᱠᱟᱱᱟ᱾ ᱱᱚᱣᱟ ᱢᱤᱫᱴᱤᱡ ᱥᱟᱫᱷᱟᱨᱚᱱ ᱯᱟᱢᱯ ᱫᱚ ᱵᱟᱝ ᱠᱟᱱᱟ, ᱵᱮᱞᱩᱱ ᱯᱷᱩᱞᱟᱹᱣ ᱯᱟᱢᱯ ᱠᱟᱱᱟ᱾ ᱥᱟᱭᱠᱮᱞ ᱠᱚ ᱟᱞᱚᱯᱮ ᱯᱟᱢᱯᱟ ᱵᱷᱩᱞ ᱠᱟᱛᱮ᱾ ᱚᱲᱟᱜ ᱠᱚᱨᱮ ᱪᱟᱞᱟᱣ ᱠᱟᱛᱮ ᱯᱟᱧᱪᱟᱨ ᱠᱚ ᱟᱞᱚᱯᱮ ᱵᱮᱱᱟᱣᱟ᱾ ᱵᱮᱞᱩᱱ ᱯᱷᱩᱞᱟᱹᱣ ᱠᱟᱱᱟ, ᱵᱮᱞᱩᱱ 10 ᱴᱟᱠᱟ ᱛᱮᱯᱮ ᱦᱟᱛᱟᱣᱟ, ᱜᱮᱨᱮᱱᱴᱤ ᱟᱞᱚᱯᱮ ᱠᱚᱭᱤᱧᱟ᱾ ᱪᱟᱞᱟᱣ ᱠᱟᱛᱮ ᱯᱚᱭᱥᱟ ᱦᱚᱸ ᱦᱩᱭ ᱫᱟᱲᱮᱭᱟᱜᱼᱟ᱾ ᱦᱳᱭ, ᱵᱮᱞᱩᱱ ᱫᱚ ᱚᱱᱠᱟᱱ ᱪᱤᱡᱽ ᱠᱟᱱ ᱜᱮᱭᱟ ᱪᱮ᱾ ᱟᱯᱮᱭᱟᱜ ᱜᱚᱲᱟ ᱛᱮᱢ ᱥᱮᱴᱮᱨᱚᱜᱼᱟ᱾ ᱥᱩᱠᱨᱚᱱ ᱵᱮᱥᱨᱟ, ᱟᱢ ᱦᱚᱸ ᱡᱟᱦᱟᱸ ᱨᱮ 2021 ᱪᱟᱹᱞᱩ ᱟᱠᱟᱱᱟ᱾ ᱦᱮᱯᱤ ᱱᱤᱭᱩ ᱤᱭᱟᱨ ᱵᱟᱢ ᱢᱮᱛᱟ ᱠᱚᱣᱟ? ᱦᱮᱯᱤ ᱱᱤᱭᱩ ᱤᱭᱟᱨ 2021 ᱨᱮᱱᱟᱝ ᱡᱟᱦᱟᱸ ᱛᱤᱱᱟᱹᱜ ᱜᱮ ᱠᱚᱲᱟ ᱠᱚ, ᱠᱩᱲᱤ ᱠᱚ, ᱡᱩᱣᱟᱹᱱ ᱠᱚᱲᱟ ᱠᱚ ᱢᱮᱱᱟᱜ ᱯᱮᱭᱟ, ᱡᱩᱣᱟᱹᱱ ᱠᱩᱲᱤ ᱠᱚ, ᱱᱚᱣᱟ 2021 ᱨᱮᱱᱟᱝ I love you ᱚᱞ ᱟᱠᱟᱱᱟ ᱱᱚᱣᱟ ᱵᱷᱤᱛᱤᱨ ᱨᱮ᱾ ᱵᱟᱯᱮ ᱥᱟᱨᱵᱷᱟᱨᱮᱫ ᱠᱷᱟᱱ I love you ᱢᱮᱱ ᱦᱚᱸ ᱚᱞ ᱟᱠᱟᱱᱟ ᱵᱮᱞᱩᱱ ᱨᱮ᱾ ᱱᱚᱣᱟ ᱥᱟᱶᱛᱮ ᱥᱤᱜᱽᱱᱮᱞ ᱦᱚᱸ ᱢᱮᱱᱟᱜᱼᱟ᱾ ᱥᱤᱜᱽᱱᱮᱞ ᱦᱚᱸ ᱢᱮᱱᱟᱜᱼᱟ᱾ ᱱᱚᱜᱼᱚᱭ ᱧᱮᱞᱮᱫ ᱜᱮᱭᱟ ᱯᱮ, ᱰᱟᱝ ᱛᱟᱭ ᱯᱨᱚᱥᱮᱥᱤᱝ᱾ ᱰᱟᱝ ᱯᱨᱚᱥᱮᱥᱤᱝ ᱱᱚᱜᱼᱚᱭ ᱛᱚ ᱪᱟᱹᱞᱩ ᱟᱠᱟᱱᱟ ᱱᱚᱣᱟ ᱠᱚᱨᱮ᱾ ᱵᱮᱞᱩᱱ ᱞᱟᱜᱟᱣ ᱯᱨᱚᱥᱮᱥᱤᱝ᱾ ᱱᱚᱣᱟ ᱫᱚ ᱟᱵᱚ ᱫᱚ ᱱᱤᱡᱮ ᱛᱮᱵᱚᱱ ᱵᱮᱱᱟᱣ ᱟᱠᱟᱫ᱾ ᱱᱚᱣᱟ ᱟᱯᱮ ᱫᱚᱠᱟᱱ ᱥᱩᱨ ᱨᱮ ᱛᱟᱦᱮᱱ ᱯᱮ ᱟᱨ ᱢᱟᱹᱥᱩᱞ ᱩᱴᱷᱟᱹᱣ ᱠᱚᱯᱮ᱾ ᱥᱤᱸᱫᱩᱣᱟᱹᱨᱤ ᱠᱷᱩᱱᱴᱤ᱾ ᱥᱤᱸᱫᱩᱣᱟᱹᱨᱤ ᱠᱷᱩᱱᱴᱤ᱾ ᱦᱮᱸ, ᱱᱚᱣᱟ ᱫᱚ ᱢᱤᱫᱴᱟᱝ ᱥᱚᱦᱚᱡ ᱩᱯᱟᱹᱭ ᱠᱟᱱᱟ᱾ ᱥᱚᱦᱚᱡ ᱩᱯᱟᱹᱭ ᱠᱟᱱᱟ᱾ ᱱᱚᱣᱟ ᱞᱟᱹᱜᱤᱫ ᱛᱮ ᱤᱫᱤ ᱟᱹᱜᱩ ᱪᱮᱫ ᱦᱚᱸ ᱵᱟᱝ᱾ ᱠᱚᱞᱮᱡᱽ ᱠᱚᱲᱟ ᱞᱮᱠᱟ ᱪᱟᱞᱟᱜ ᱢᱮ, ᱠᱚᱞᱮᱡᱽ ᱠᱚᱲᱟ ᱞᱮᱠᱟ ᱨᱩᱣᱟᱹᱲ ᱢᱮ᱾ ᱵᱤᱡᱽᱱᱮᱥ ᱟᱛᱮ ᱦᱤᱡᱩᱜ ᱢᱮ᱾ ᱟᱜᱟᱢ ᱫᱷᱟᱨᱟ ᱨᱮᱜᱮ ᱵᱚ ᱡᱮ ᱡᱟᱦᱟᱸ ᱞᱮᱠᱟ ᱵᱚ ᱪᱮᱥᱴᱟᱭᱟ᱾ ᱧᱩᱛᱩᱢ ᱞᱟᱹᱭ ᱧᱚᱜ ᱢᱮ ᱢᱟ᱾ ᱟᱹᱞᱤᱧ ᱫᱚ ᱢᱟᱹᱱ ᱵᱟᱹᱨᱥᱟᱹ ᱢᱟᱨᱰᱤ, ᱟᱹᱛᱩ ᱛᱟᱹᱞᱤᱧ ᱨᱟᱸᱜᱟᱢᱟᱹᱴᱤᱭᱟᱹ᱾ ᱟᱫᱚ ᱵᱮᱞᱩᱱ ᱞᱤᱧ ᱠᱟᱨᱵᱟᱨ ᱠᱟᱱᱟ, ᱟᱞᱚᱯᱮ ᱵᱷᱟᱹᱵᱤᱭᱟ ᱟᱹᱞᱤᱧ ᱫᱚ ᱟᱹᱰᱤ ᱰᱚᱵ ᱜᱟᱱᱰᱩ ᱠᱤᱱ ᱠᱟᱱᱟᱞᱤᱧ᱾ ᱚ, ᱰᱚᱵ ᱜᱟᱱᱰᱩ ᱟᱹᱵᱤᱱ? ᱵᱟᱝ᱾ ᱱᱟᱥᱮ ᱪᱷᱟᱲᱟ ᱟᱹᱞᱤᱧ ᱫᱚ ᱵᱮᱞᱩᱱ ᱠᱟᱨᱵᱟᱨ ᱛᱮ ᱯᱚᱭᱥᱟ ᱞᱤᱧ ᱨᱳᱡᱽᱜᱟᱨᱮᱜᱼᱟ ᱵᱚᱭᱦᱟ, ᱚᱱᱠᱟ ᱠᱩᱢᱵᱽᱲᱩ ᱠᱚᱫᱚ ᱵᱟᱹᱞᱤᱧ ᱵᱟᱲᱟᱭᱟ᱾ ᱴᱷᱤᱠ ᱜᱮᱭᱟ᱾ ᱱᱚᱝᱠᱟ ᱜᱮ ᱢᱟ ᱛᱚᱵᱮ ᱮᱱᱠᱷᱟᱱ ᱱᱚᱜᱼᱚᱭ ᱟᱹᱞᱤᱧ ᱢᱟᱞᱤᱧ ᱠᱟᱨᱵᱟᱨ ᱠᱟᱱ ᱜᱮᱭᱟ᱾ ᱡᱟᱭᱦᱳᱠ᱾ ᱡᱚᱛᱚ ᱠᱚ ᱠᱩᱥᱤ ᱨᱟᱹᱥᱠᱟᱹ ᱛᱟᱦᱮᱱ ᱠᱷᱟᱱ ᱛᱟᱦᱮᱸ ᱜᱮ ᱧᱚᱜ ᱵᱤᱱ᱾ ᱵᱚᱞ ᱮᱱᱮᱡ ᱪᱟᱹᱞᱩ ᱟᱠᱟᱱᱟ, ᱱᱚᱝᱠᱟ ᱟᱹᱰᱤ ᱨᱟᱹᱥᱠᱟᱹ᱾ ᱦᱳᱭ᱾ ᱵᱚᱞ ᱦᱚᱸᱵᱚᱱ ᱮᱱᱮᱡᱼᱟ᱾ ᱴᱷᱤᱠ ᱜᱮᱭᱟ, ᱢᱟᱨ ᱵᱟᱭ᱾